ᱫᱟᱨᱮ ᱵᱩᱴᱟᱹᱨᱮ ᱵᱟᱨᱭᱟ ᱦᱟᱲᱟᱢ ᱵᱩᱲᱦᱤᱭᱟᱜ ᱠᱟᱛᱷᱟ ᱥᱟᱱᱛᱟᱲᱤ ᱥᱳᱥᱟᱞ ᱢᱤᱰᱤᱭᱟ ᱠᱚᱨᱮ ᱱᱤᱛᱚᱝ ᱦᱚᱸ ᱪᱚᱨᱪᱟ ᱨᱮᱱᱟᱝ ᱵᱤᱥᱚᱭ ᱵᱮᱱᱟᱣ ᱟᱠᱟᱱ ᱜᱮᱭᱟ᱾ ᱪᱟᱞᱟᱣᱮᱱ 15 ᱛᱟᱹᱨᱤᱠᱷ ᱨᱮ ᱠᱷᱚᱵᱚᱨ ᱢᱟᱲᱟᱝ ᱚᱰᱚᱠᱮᱱᱟ ᱫᱚ ᱵᱟᱨᱭᱟ ᱦᱟᱲᱟᱢ ᱵᱩᱲᱦᱤ ᱫᱟᱨᱮ ᱵᱩᱴᱟᱹᱨᱮ ᱡᱤᱭᱚᱱ ᱠᱤᱱ ᱠᱷᱟᱸᱰᱟᱣᱮᱫᱼᱟ ᱪᱟᱛᱚᱢ ᱥᱟᱵ ᱠᱟᱛᱮᱫ᱾ ᱱᱚᱣᱟ ᱠᱷᱚᱵᱚᱨ ᱚᱰᱚᱠᱮᱱ ᱛᱟᱭᱚᱢ ᱥᱚᱢᱟᱡᱽ ᱥᱮᱵᱤ ᱠᱚ, ᱥᱚᱢᱟᱡᱽ ᱥᱮᱵᱟ ᱥᱚᱝᱜᱚᱴᱷᱚᱱ ᱠᱚ ᱟᱹᱰᱤ ᱟᱭᱢᱟ ᱦᱚᱲ ᱥᱮᱱ ᱠᱟᱛᱮᱫ ᱜᱚᱲᱚ ᱥᱚᱦᱚᱫ ᱠᱚ ᱮᱢᱟ ᱟᱠᱟᱫ ᱠᱤᱱᱟ᱾ ᱱᱤᱛᱚᱝ ᱟᱯᱰᱮᱴ ᱞᱮᱠᱟᱛᱮ ᱵᱟᱲᱟᱭᱚᱜ ᱠᱟᱱᱟ ᱫᱚ ᱢᱟᱦᱫᱮᱨ ᱦᱤᱞᱳᱜ ᱟᱨᱦᱚᱸ ᱥᱚᱢᱟᱡᱽ ᱥᱮᱵᱤ ᱠᱚ, ᱥᱚᱢᱟᱡᱽ ᱥᱮᱵᱟ ᱥᱚᱝᱜᱚᱴᱷᱚᱱ ᱠᱚ ᱥᱮᱱ ᱠᱟᱛᱮᱫ ᱚᱸᱰᱮ ᱵᱮᱥ ᱫᱷᱟᱨᱟ ᱛᱤᱨᱯᱟᱹᱞ ᱚᱲᱟᱜ ᱠᱚ ᱵᱮᱱᱟᱣ ᱦᱚᱴᱚ ᱟᱠᱟᱫ ᱠᱤᱱᱟ᱾ ᱫᱮᱞᱟ ᱵᱚᱱ, ᱛᱮᱦᱮᱧ ᱫᱚᱵᱚᱱ ᱪᱷᱩᱴᱟᱹᱣ ᱟᱠᱟᱱᱟ ᱡᱟᱦᱟᱸ ᱨᱮ ᱟᱭᱳ ᱵᱟᱵᱟ ᱢᱮᱱᱟᱜ ᱠᱤᱱᱟ, ᱚᱸᱰᱮ ᱛᱮᱦᱮᱧ ᱫᱚ ᱢᱮᱱᱟᱜ ᱞᱮᱭᱟ᱾ ᱯᱷᱟᱭᱱᱟᱞᱤ ᱛᱮᱦᱮᱧ ᱫᱚ ᱚᱲᱟᱜ ᱞᱮ ᱵᱮᱱᱟᱣ ᱟᱹᱠᱤᱱ ᱠᱟᱱᱟ ᱛᱟᱦᱮᱱ ᱞᱮᱠᱟᱱ᱾ ᱩᱱᱫᱤᱱ ᱠᱷᱚᱱ ᱡᱚᱛᱚ ᱫᱤᱱ ᱞᱮ ᱫᱮᱠᱷᱟᱣ ᱟᱠᱟᱫ ᱠᱤᱱᱟ, ᱛᱚ ᱛᱮᱦᱮᱧ ᱫᱚ ᱡᱟᱦᱟᱸ ᱞᱮᱠᱟ ᱠᱤᱱ ᱛᱟᱦᱮᱸ ᱫᱟᱲᱮᱭᱟᱜ ᱢᱟ, ᱫᱟᱜ ᱱᱚᱰᱮ ᱵᱚᱞᱚᱱ ᱠᱟᱱ ᱛᱟᱦᱮᱱᱚᱜ, ᱛᱚ ᱢᱩᱨᱩᱢ ᱠᱚ ᱟᱹᱜᱩ ᱠᱟᱛᱮᱱ, ᱛᱤᱨᱯᱟᱹᱞ ᱠᱚ ᱟᱹᱜᱩ ᱠᱟᱛᱮᱱ, ᱵᱩᱨᱟᱹ ᱠᱚ ᱟᱹᱜᱩ ᱠᱟᱛᱮᱱ ᱪᱮᱦᱨᱟ ᱫᱷᱟᱨᱟ ᱞᱮ ᱵᱮᱱᱟᱣ ᱟᱠᱟᱫᱼᱟ ᱞᱮ, ᱡᱟᱦᱟᱸ ᱨᱮᱠᱤᱱ ᱛᱟᱦᱮᱸ ᱫᱟᱲᱮᱭᱟᱜᱼᱟ ᱠᱤᱱ, ᱯᱟᱨᱠᱚᱢ ᱠᱚ ᱵᱤᱞ ᱫᱟᱲᱮᱭᱟᱜᱼᱟ ᱠᱤᱱ᱾ ᱛᱚ ᱧᱮᱞ ᱫᱟᱲᱮᱭᱟᱜᱼᱟ ᱱᱟᱦᱟᱜ ᱯᱮ, ᱯᱷᱟᱭᱱᱟᱞ ᱟᱹᱣᱨᱤ ᱞᱮ ᱢᱩᱪᱟᱹᱫᱟ, ᱪᱷᱩᱴᱟᱹᱣ ᱟᱠᱟᱱᱟᱞᱮ ᱡᱚᱛᱚ ᱦᱚᱲ ᱛᱮ ᱯᱩᱨᱟᱹ᱾ ᱞᱚᱞᱤᱛᱟ ᱢᱩᱨᱢᱩ ᱟᱵᱚ ᱥᱟᱞᱟᱜ ᱯᱷᱳᱱ ᱞᱟᱭᱤᱱ ᱨᱮ ᱢᱮᱱᱟᱜ ᱟᱠᱟᱫᱮᱭᱟ, ᱟᱡ ᱥᱟᱞᱟᱜ ᱵᱚ ᱜᱟᱞᱢᱟᱨᱟᱜᱼᱟ ᱢᱟᱦᱫᱮᱨ ᱦᱤᱞᱳᱜ ᱪᱮᱫ ᱪᱮᱫ ᱠᱚᱠᱚ ᱪᱤᱠᱟ ᱠᱮᱜᱼᱟ, ᱚᱱᱟ ᱛᱟᱭᱚᱢ ᱟᱠᱚ ᱪᱮᱫ ᱪᱮᱫ ᱠᱚᱠᱚ ᱠᱟᱹᱢᱤ ᱠᱟᱱᱟ, ᱛᱤᱥ ᱠᱷᱚᱱ ᱠᱚ ᱠᱟᱹᱢᱤ ᱠᱟᱱᱟ, ᱱᱚᱣᱟ ᱠᱚ ᱥᱟᱱᱟᱢᱟᱜ ᱟᱡ ᱴᱷᱮᱱ ᱠᱷᱚᱱ ᱵᱚ ᱵᱟᱲᱟᱭᱟ᱾ ᱟᱪᱪᱷᱟ ᱞᱚᱞᱤᱛᱟ ᱢᱮᱰᱟᱢ, ᱚᱸᱰᱮ ᱪᱮᱫ ᱯᱮ ᱪᱤᱠᱟ ᱠᱮᱜᱼᱟ ᱡᱮ ᱢᱟᱦᱫᱮᱨ ᱦᱤᱞᱳᱜ ᱯᱮ ᱥᱮᱱ ᱞᱮᱱᱟ? ᱢᱟᱲᱟᱝ ᱠᱷᱚᱱ ᱦᱚᱸ ᱜᱚᱲᱚ ᱢᱟᱯᱮ ᱮᱢᱟᱫ ᱠᱚ ᱛᱟᱦᱮᱸᱫ ᱜᱮ, ᱢᱟᱱᱮ ᱮᱢᱟᱫ ᱠᱤᱱ ᱛᱟᱦᱮᱸᱫ ᱜᱮ, ᱟᱨᱦᱚᱸ ᱢᱟᱦᱫᱮᱨ ᱦᱤᱞᱳᱜ ᱯᱮ ᱥᱮᱱ ᱞᱮᱱᱟ, ᱟᱨᱦᱚᱸ ᱪᱮᱫ ᱪᱮᱫ ᱜᱚᱲᱚ ᱯᱮ ᱮᱢᱟᱫ ᱠᱤᱱᱟ? ᱟᱨ ᱩᱱᱠᱤᱱᱟᱜ ᱱᱤᱛᱚᱝ ᱚᱵᱚᱥᱛᱷᱟ ᱚᱠᱟ ᱞᱮᱠᱟ ᱢᱮᱱᱟᱜᱼᱟ? ᱦᱳᱭ, ᱢᱟᱲᱟᱝ ᱦᱚᱸᱞᱮ ᱦᱮᱡ ᱞᱮᱱ ᱛᱟᱦᱮᱱᱟ, ᱵᱟᱨ ᱯᱮ ᱫᱷᱟᱣ ᱞᱮ ᱦᱮᱡ ᱟᱠᱟᱱ ᱜᱮᱭᱟ, ᱟᱨᱦᱚᱸ ᱮᱴᱟᱜ ᱥᱚᱝᱜᱚᱴᱷᱚᱱ ᱠᱚᱨᱮᱱ ᱦᱚᱸᱠᱚ ᱦᱮᱡ ᱟᱠᱟᱱ ᱜᱮᱭᱟ᱾ ᱛᱚ ᱛᱟᱞᱟ ᱛᱷᱚᱲᱟ ᱞᱮ ᱦᱮᱡ ᱞᱮᱱ ᱛᱟᱦᱮᱱᱚᱜ, ᱱᱚᱣᱟ ᱫᱷᱟᱨᱮ ᱛᱮ ᱛᱤᱨᱯᱚᱞ ᱴᱟᱸᱜᱟᱣ ᱞᱮᱱ ᱜᱮᱭᱟ, ᱛᱚ ᱞᱟᱛᱟᱨ ᱠᱚᱦᱚᱸ ᱵᱟᱭ ᱯᱮᱨᱮᱡ ᱞᱮᱱ ᱛᱟᱦᱮᱱᱚᱜ, ᱚᱸᱰᱮ ᱯᱩᱨᱟᱹ ᱢᱟᱱᱮ ᱫᱟᱜ ᱯᱩᱨᱟᱹ ᱪᱟᱯᱮᱞ ᱪᱟᱯᱮᱞ ᱛᱟᱦᱮᱱᱚᱜ ᱠᱟᱱᱟ, ᱛᱟᱦᱮᱸ ᱡᱟᱦᱟᱸ ᱨᱮ ᱟᱹᱠᱤᱱ ᱚᱸᱰᱮ ᱵᱟᱹᱠᱤᱱ ᱜᱤᱛᱤᱡ ᱫᱟᱲᱮᱭᱟᱜ ᱠᱟᱱ ᱛᱟᱦᱮᱸᱱ, ᱵᱟᱹᱠᱤᱱ ᱛᱟᱦᱮᱸ ᱫᱟᱲᱮᱭᱟᱜ ᱠᱟᱱ ᱛᱟᱦᱮᱸᱱ, ᱥᱩᱨ ᱨᱮ ᱡᱟᱦᱟᱸ ᱪᱟᱹᱲᱤ ᱢᱮᱱᱟᱜᱼᱟ ᱚᱸᱰᱮ ᱠᱤᱱ ᱜᱤᱛᱤᱡ ᱠᱟᱱ ᱛᱟᱦᱮᱸᱱ᱾ ᱛᱚ ᱟᱞᱮᱭᱟᱜ ᱱᱟᱦᱟᱜ ᱦᱟᱸᱥᱫᱟ ᱵᱟᱠᱩᱞ ᱫᱤᱫᱤ ᱛᱤᱠᱤᱱ ᱟᱨ ᱟᱞᱮ ᱢᱟᱨᱩᱛᱤ ᱥᱮᱱᱟ ᱥᱮᱵᱟ ᱥᱚᱝᱜᱚᱴᱷᱚᱱ ᱯᱟᱥᱴᱟ ᱥᱮᱫ ᱠᱷᱚᱱ ᱢᱤᱫᱴᱟᱝ ᱠᱚᱢᱤᱴᱤ ᱵᱟᱹᱭᱥᱟᱹᱣ ᱠᱟᱛᱮ ᱞᱮ ᱰᱤᱥᱟᱭᱤᱰ ᱠᱮᱜᱼᱟ ᱡᱮ ᱵᱟᱝᱟ ᱱᱚᱝᱠᱟ ᱵᱚᱱ ᱵᱮᱱᱟᱣ ᱟᱹᱠᱤᱱᱟ᱾ ᱛᱚ ᱪᱮᱛᱟᱱ ᱨᱮ ᱟᱨ ᱠᱟᱹᱴᱤᱡ ᱢᱟᱫ ᱟᱹᱜᱩ ᱠᱟᱛᱮ ᱚᱸᱰᱮ ᱨᱮ ᱯᱟᱲᱟᱜ ᱠᱟᱛᱮ ᱞᱮ ᱪᱷᱟᱢᱰᱟ ᱞᱮ ᱵᱮᱱᱟᱣ ᱠᱮᱫ ᱛᱮ ᱚᱱᱟ ᱛᱤᱨᱯᱚᱞ ᱵᱟᱨᱭᱟ ᱪᱮᱦᱨᱟ ᱚᱠᱚᱡ ᱞᱮ ᱢᱟᱱᱮ ᱤᱭᱟᱹ ᱞᱮᱠᱟᱞᱮ ᱵᱮᱱᱟᱣ ᱠᱮᱜᱼᱟ᱾ ᱟᱨ ᱫᱷᱟᱨᱮ ᱛᱮ ᱡᱟᱦᱟᱸ ᱴᱮᱢᱯᱳᱨᱟᱨᱤ ᱵᱮᱱᱟᱣ ᱞᱮᱱᱟ, ᱚᱱᱟ ᱦᱚᱸ ᱪᱮᱦᱨᱟ ᱚᱠᱚᱡ ᱜᱚᱴᱟ ᱢᱟᱫ ᱵᱤᱫ ᱠᱟᱛᱮᱱ ᱞᱮ ᱵᱮᱱᱟᱣ ᱨᱩᱣᱟᱹᱲ ᱠᱮᱜᱼᱟ᱾ ᱟᱨ ᱛᱟᱞᱟ ᱨᱮ ᱱᱟᱦᱟᱜ ᱡᱟᱦᱟᱸ ᱨᱮᱠᱤᱱ ᱛᱟᱦᱮᱸ ᱠᱟᱱᱟ, ᱚᱸᱰᱮ ᱢᱩᱨᱩᱢ ᱞᱮ ᱵᱤᱪᱷᱟᱹᱣ ᱠᱮᱜᱼᱟ, ᱢᱤᱫ ᱴᱨᱟᱠ ᱢᱩᱨᱩᱢ ᱥᱚᱵᱩᱣᱟᱰᱮ ᱵᱤᱪᱷᱟᱹᱣ ᱠᱟᱛᱮ ᱪᱮᱦᱨᱟ ᱚᱠᱚᱡ ᱮᱠᱵᱟᱨ ᱥᱮ ᱚᱱᱟ ᱵᱟᱨ ᱠᱟᱸᱫᱷᱟ ᱚᱲᱟᱜ ᱱᱟᱦᱟᱜ ᱞᱮ ᱵᱮᱱᱟᱣ ᱟᱠᱟᱫ ᱠᱤᱱᱟ ᱱᱤᱛᱚᱜ ᱫᱚ᱾ ᱢᱤᱫ ᱯᱟᱥᱴᱟ ᱥᱮᱫ ᱨᱮ ᱨᱩᱥᱟᱹᱭ ᱟᱨ ᱢᱤᱫ ᱯᱟᱥᱴᱟ ᱥᱮᱫ ᱨᱮᱜᱮ ᱜᱤᱛᱤᱡ ᱫᱟᱲᱮᱭᱟᱜᱼᱟ ᱠᱤᱱ᱾ ᱯᱟᱨᱠᱚᱢ ᱠᱚᱦᱚᱸ ᱞᱮ ᱚᱸᱰᱮ ᱞᱮ ᱵᱤᱪᱷᱟᱹᱣ ᱟᱠᱟᱫ ᱠᱤᱱᱟ᱾ ᱛᱚ ᱱᱤᱛᱚᱜ ᱫᱚ ᱪᱮᱦᱨᱟ ᱚᱠᱚᱡ ᱵᱮᱱᱟᱣ ᱟᱠᱟᱱᱟ, ᱡᱟᱦᱟᱸ ᱠᱤ ᱛᱟᱦᱮᱸ ᱫᱟᱲᱮᱭᱟᱜᱼᱟ ᱠᱤᱱ᱾ ᱮᱴᱟᱜ ᱦᱚᱲᱟᱜ ᱡᱟᱦᱟᱸ ᱪᱟᱹᱲᱤ ᱨᱮ ᱡᱟᱦᱟᱸ ᱠᱤᱱ ᱜᱤᱛᱤᱡ ᱠᱟᱱ ᱛᱟᱦᱮᱸᱫ, ᱚᱸᱰᱮ ᱫᱚ ᱵᱟᱹᱠᱤᱱ ᱜᱤᱛᱤᱡᱼᱟ᱾ ᱱᱤᱛᱚᱜ ᱫᱚ ᱚᱸᱰᱮ ᱱᱚᱝᱠᱟ ᱪᱮᱦᱨᱟ ᱵᱮᱱᱟᱣ ᱟᱠᱟᱱᱟ, ᱚᱸᱰᱮ ᱠᱤᱱ ᱜᱤᱛᱤᱡ ᱫᱟᱲᱮᱭᱟᱜᱼᱟ ᱚᱱᱟ ᱚᱲᱟᱜ ᱨᱮᱜᱮ᱾ ᱟᱪᱪᱷᱟ, ᱟᱪᱪᱷᱟ᱾ ᱟᱪᱪᱷᱟ, ᱱᱤᱛᱚᱝ ᱛᱟᱹᱠᱤᱱ ᱥᱛᱷᱤᱛᱤ ᱪᱮᱫ ᱞᱮᱠᱟ? ᱡᱚᱢ ᱧᱩ ᱟᱹᱥᱩᱞ ᱠᱚ ᱪᱮᱫ ᱞᱮᱠᱟ ᱠᱤᱱ ᱢᱟᱱᱮ ᱢᱮᱱᱮᱡᱮᱜᱼᱟ? ᱟᱪᱪᱷᱟ, ᱡᱚᱢ ᱧᱩ ᱫᱚ ᱱᱟᱦᱟᱜ ᱱᱚᱝᱠᱟ ᱤᱧ ᱦᱚᱸ ᱛᱟᱞᱟᱨᱮ ᱤᱫᱤ ᱠᱟᱛᱮᱧ ᱪᱟᱞᱟᱣ ᱞᱮᱱ ᱛᱟᱦᱮᱱᱟ, 15 ᱫᱤᱱ ᱨᱮᱭᱟᱜ ᱪᱟᱣᱞᱮ ᱠᱚ, ᱩᱛᱩ ᱵᱩᱞᱩᱝ ᱠᱚ ᱡᱟᱦᱟᱸ ᱛᱤᱱᱟᱹᱜ ᱱᱟᱦᱟᱜ ᱢᱮᱱᱟᱜᱼᱟ, ᱡᱟᱦᱟᱸ ᱥᱴᱚᱠ ᱛᱟᱦᱮᱱ ᱞᱮᱠᱟᱱᱟᱜ ᱤᱧ ᱤᱫᱤ ᱟᱠᱟᱫ ᱠᱤᱱᱟ, 15 ᱫᱤᱱ ᱛᱟᱦᱮᱸ ᱠᱟᱱᱟ᱾ ᱟᱨ ᱫᱟᱜ ᱵᱮᱲᱟ ᱨᱮᱢᱟ ᱛᱟᱦᱮᱱᱚᱜ 5 ᱫᱤᱱ ᱤᱧ ᱫᱟᱠᱟᱧ ᱤᱫᱤᱭᱟᱫ ᱠᱤᱱ ᱛᱟᱦᱮᱱᱟ ᱥᱮᱛᱟᱜ ᱟᱹᱭᱩᱵ, ᱧᱮᱞ ᱠᱟᱛᱮ᱾ ᱛᱚ ᱱᱤᱛᱚᱜ ᱫᱚ ᱱᱟᱦᱟᱜ 15 ᱫᱤᱱ ᱞᱟᱹᱜᱤᱫ ᱫᱚ ᱥᱴᱚᱠ ᱢᱮᱱᱟᱜ ᱜᱮᱭᱟ᱾ ᱚᱱᱟ ᱯᱚᱨᱮ ᱱᱟᱦᱟᱜ ᱟᱨᱦᱚᱸ ᱱᱚᱝᱠᱟ ᱜᱮ ᱛᱟᱞᱟᱨᱮ ᱛᱟᱞᱟᱨᱮ ᱧᱮᱞ ᱟᱹᱜᱩ ᱦᱩᱭᱩᱜ ᱠᱟᱱ ᱜᱮᱭᱟ᱾ ᱟᱨ ᱛᱟᱞᱟᱨᱮ ᱛᱟᱞᱟᱨᱮ ᱡᱩᱫᱤ ᱥᱚᱴᱮᱡᱚᱜᱼᱟ ᱱᱟᱦᱟᱜ ᱠᱚ ᱵᱮᱵᱚᱥᱛᱷᱟ ᱦᱩᱭᱩᱜᱼᱟ, ᱡᱟᱦᱟᱸ ᱥᱮᱫ ᱠᱚᱨᱮ ᱠᱷᱚᱱ ᱜᱮ ᱟᱨᱦᱚᱸ ᱱᱚᱝᱠᱟ ᱜᱚᱲᱚ ᱥᱚᱯᱚᱦᱚᱫ ᱮᱢ ᱦᱩᱭᱩᱜ ᱜᱮᱭᱟ᱾ ᱟᱪᱪᱷᱟ᱾ ᱦᱚᱸ᱾ ᱟᱹᱰᱤ ᱟᱹᱰᱤ ᱥᱟᱨᱦᱟᱣ ᱫᱤᱫᱤ, ᱟᱨ ᱟᱯᱮᱱ ᱢᱤᱫᱴᱟᱝ ᱥᱟᱦᱟᱡᱽᱡᱚ ᱥᱚᱦᱚᱡᱳᱜᱽ ᱯᱮ ᱮᱢᱟ ᱠᱚ ᱠᱟᱱᱟ, ᱟᱹᱰᱤ ᱟᱹᱰᱤ ᱥᱟᱨᱦᱟᱣ᱾ ᱛᱚ ᱮᱴᱟᱜ ᱠᱚ ᱴᱷᱮᱱ ᱦᱚᱸᱞᱤᱧ ᱱᱮᱦᱚᱨᱚᱜ ᱠᱟᱱᱟ, ᱱᱚᱝᱠᱟ ᱦᱚᱨ ᱫᱷᱟᱨᱮ ᱠᱚᱨᱮ ᱵᱚᱱ ᱧᱮᱞ ᱠᱚᱣᱟ ᱠᱤ ᱱᱚᱝᱠᱟ ᱡᱟᱦᱟᱸ ᱨᱮ ᱟᱵᱚ ᱵᱚᱱ ᱵᱟᱲᱟᱭ ᱧᱟᱢ ᱫᱟᱲᱮᱭᱟᱜ ᱠᱟᱱᱟ, ᱱᱤᱦᱟᱹᱛᱤ ᱟᱵᱚ ᱥᱟᱞᱟᱜ ᱠᱚ ᱠᱚᱱᱴᱟᱠᱴ ᱢᱟ᱾ ᱟᱨ ᱡᱚᱛᱚ ᱦᱚᱲ ᱜᱚᱲᱚ ᱥᱚᱯᱚᱦᱚᱫ ᱛᱮᱜᱮ ᱠᱤᱪᱷᱤ ᱠᱤᱪᱷᱤ ᱡᱟᱦᱟᱸ ᱛᱤᱱᱟᱹᱜ ᱵᱚᱱ ᱫᱟᱲᱮᱭᱟᱜᱼᱟ, ᱤᱱᱟᱹᱜ ᱫᱚᱵᱚᱱ ᱮᱢ ᱥᱚᱯᱚᱦᱚᱫ ᱠᱚᱜᱮᱭᱟ᱾ ᱢᱮᱱᱮᱫ ᱟᱹᱞᱤᱧ, ᱟᱯᱮ ᱥᱟᱞᱟᱜ ᱠᱚᱱᱴᱟᱠᱴ ᱡᱩᱫᱤ ᱡᱟᱦᱟᱸᱭ ᱠᱚ ᱥᱟᱱᱟ ᱠᱚᱣᱟ, ᱮᱱᱠᱷᱟᱱ ᱪᱮᱫ ᱞᱮᱠᱟ ᱠᱚ ᱠᱚᱱᱴᱟᱠᱴᱟ? ᱛᱮᱜᱮ ᱟᱹᱞᱤᱧᱟᱜ ᱠᱚᱱᱴᱟᱠᱴ ᱱᱚᱢᱵᱚᱨ ᱢᱮᱱᱟᱜᱼᱟ, ᱟᱨ ᱯᱨᱟᱭ ᱟᱹᱰᱤ ᱦᱚᱲ ᱴᱷᱮᱱ ᱠᱚᱱᱴᱟᱠᱴ ᱱᱚᱢᱵᱚᱨ ᱢᱮᱱᱟᱜ ᱜᱮᱭᱟ᱾ ᱦᱚᱸ, ᱠᱚᱱᱴᱟᱠᱴ ᱫᱟᱲᱮᱭᱟᱜᱼᱟ ᱠᱚ, ᱥᱩᱵᱤᱫᱷᱟ ᱚᱥᱩᱵᱤᱫᱷᱟ ᱠᱚ ᱨᱚᱯᱚᱲ ᱫᱟᱲᱮᱭᱟᱜᱼᱟ, ᱚᱠᱟᱨᱮ ᱪᱮᱫ ᱪᱤᱠᱟᱹ ᱟᱠᱟᱱᱟ, ᱚᱱᱟ ᱦᱚᱸᱠᱚ ᱞᱟᱹᱭ ᱫᱟᱲᱮᱭᱟᱜ ᱜᱮᱭᱟ ᱠᱚ᱾ ᱟᱨ ᱟᱞᱮ ᱥᱟᱞᱟᱜ ᱡᱟᱦᱟᱸ ᱱᱟᱦᱟᱜ ᱢᱟᱨᱩᱛᱤ ᱥᱮᱱᱟ ᱥᱮᱵᱟ ᱥᱚᱝᱜᱚᱴᱷᱚᱱ ᱢᱮᱱᱟᱜᱼᱟ, ᱚᱸᱰᱮ ᱥᱟᱞᱟᱜ ᱟᱠᱚ ᱦᱚᱸ ᱡᱩᱲᱟᱹᱭ ᱛᱟᱦᱮᱸ ᱫᱟᱲᱮᱭᱟᱜᱼᱟ ᱠᱚ᱾ ᱡᱩᱲᱟᱹᱭ ᱛᱟᱦᱮᱱ ᱠᱷᱟᱱ ᱪᱮᱫ ᱪᱤᱠᱟᱹᱜᱼᱟ ᱥᱮ, ᱚᱱᱟ ᱟᱠᱚ ᱮᱨᱤᱭᱟ ᱨᱮ ᱡᱩᱫᱤ ᱟᱵᱚᱨᱮᱱ ᱦᱚᱲ ᱢᱮᱱᱟᱜ ᱠᱚᱣᱟ, ᱮᱱᱠᱷᱟᱱ ᱚᱱᱟ ᱢᱟᱫᱽᱫᱷᱚᱢ ᱛᱮ ᱟᱨ ᱠᱟᱹᱴᱤᱡ ᱵᱟᱲᱟᱭᱚᱜᱼᱟ᱾ ᱟᱠᱚ ᱦᱚᱸᱠᱚ ᱚᱱᱟ ᱠᱩᱨᱩᱢᱩᱴᱩ ᱠᱚ ᱠᱟᱹᱢᱤᱭᱟ, ᱫᱚ ᱵᱟᱝᱜᱮ, ᱟᱨ ᱤᱧ ᱦᱚᱸ ᱚᱱᱟ ᱥᱚᱝᱜᱚᱴᱷᱚᱱ ᱨᱮ ᱢᱤᱱᱟᱹᱧᱟ, ᱦᱟᱯᱮ ᱫᱤᱫᱤᱧ ᱠᱚᱞ ᱟᱭᱟ, ᱵᱟᱝᱠᱷᱟᱱ ᱱᱚᱝᱠᱟ ᱟᱞᱮ ᱥᱚᱝᱜᱚᱴᱷᱚᱱ ᱢᱤᱫᱴᱟᱝ ᱢᱮᱱᱟᱜᱼᱟ, ᱢᱟᱱᱮ ᱦᱚᱲ ᱠᱚ ᱦᱮᱞᱯ ᱵᱟᱠᱷᱨᱟ᱾ ᱛᱚ ᱚᱱᱟ ᱫᱚ ᱟᱹᱰᱤ ᱱᱟᱯᱟᱭᱚᱜᱼᱟ ᱦᱩᱱᱟᱹᱝ, ᱚᱱᱟ ᱮᱨᱤᱭᱟ ᱠᱚᱨᱮ ᱡᱩᱫᱤ ᱟᱨᱦᱚᱸ ᱦᱚᱲ ᱠᱚ ᱥᱟᱸᱜᱮᱜᱼᱟ, ᱮᱱᱠᱷᱟᱱ ᱵᱟᱰᱟᱭ ᱧᱟᱢ ᱫᱟᱲᱮᱭᱟᱜᱼᱟ ᱵᱚᱱ᱾ ᱱᱚᱝᱠᱟ ᱫᱚ ᱟᱞᱮ ᱫᱚ ᱚᱱᱟᱛᱷ ᱟᱥᱨᱚᱢ, ᱵᱨᱤᱫᱽᱫᱷᱟᱥᱨᱚᱢ, ᱚᱱᱟ ᱠᱚᱦᱚᱸ ᱢᱟᱥᱚᱠ ᱢᱟᱥ ᱜᱚᱴᱟ ᱦᱚᱸᱞᱮ ᱮᱢᱟ ᱠᱚ ᱠᱟᱱ ᱜᱮᱭᱟ᱾ ᱟᱪᱪᱷᱟ᱾ ᱦᱚᱨ ᱫᱷᱟᱨᱮ ᱠᱚᱨᱮ ᱡᱟᱦᱟᱸ ᱥᱮᱛᱟᱜ ᱟᱹᱞᱤᱧ ᱞᱤᱧ ᱫᱟᱬᱟᱱᱟ, 8ᱴᱟ ᱮᱱᱠᱷᱟᱱ ᱜᱚᱴᱟ ᱞᱤᱧ ᱫᱟᱬᱟᱱᱟ ᱟᱵᱚ ᱵᱟᱨᱤᱯᱚᱫᱟ ᱮᱨᱤᱭᱟ ᱡᱟᱠᱚ, ᱚᱠᱟ ᱠᱚᱨᱮ ᱚᱠᱚᱭ ᱠᱚ ᱜᱤᱛᱤᱡ ᱠᱚᱜᱼᱟ ᱠᱚ, ᱚᱠᱚᱭ ᱠᱚᱨᱮ ᱡᱚᱢ ᱵᱟᱨᱥᱤᱧ ᱯᱮ ᱫᱤᱱ ᱵᱟᱠᱚ ᱧᱟᱢᱟ, ᱚᱠᱚᱭ ᱯᱟᱜᱽᱞᱟ ᱠᱚᱠᱚ ᱫᱟᱬᱟᱱ ᱠᱟᱱᱟ, ᱚᱠᱚᱭᱟᱜ ᱞᱩᱜᱽᱲᱤ ᱞᱟᱯᱚ ᱠᱚ ᱛᱟᱠᱚ ᱵᱟᱹᱱᱩᱜᱼᱟ, ᱚᱱᱟ ᱠᱚᱦᱚᱸ ᱡᱚᱛᱚ ᱟᱞᱮ ᱯᱟᱥᱴᱟ ᱥᱮᱫ ᱠᱷᱚᱱ ᱞᱮ ᱮᱢᱟ ᱠᱚ ᱠᱟᱱ ᱜᱮᱭᱟ᱾ ᱟᱪᱪᱷᱟ, ᱟᱪᱪᱷᱟ᱾ ᱚᱱᱠᱟᱜᱮ ᱡᱩᱫᱤ ᱟᱵᱚ ᱥᱟᱶᱛᱮ ᱟᱨᱦᱚᱸ ᱟᱵᱚᱨᱮᱱ ᱦᱚᱲ ᱠᱚ ᱥᱚᱝᱜᱚᱴᱷᱚᱱ ᱨᱮᱠᱚ ᱢᱮᱥᱟᱜᱼᱟ, ᱮᱱᱠᱷᱟᱱ ᱫᱚ ᱟᱨ ᱠᱟᱹᱴᱤᱡ ᱢᱚᱡᱽᱵᱩᱛᱚᱜᱼᱟ ᱥᱚᱝᱜᱚᱴᱷᱚᱱ᱾ ᱚᱱᱠᱟ᱾ ᱟᱨ ᱛᱮᱦᱮᱧ ᱢᱟ ᱵᱟᱝᱟ, ᱟᱹᱞᱤᱧ ᱫᱚ ᱦᱩᱭᱱᱟ ᱟᱹᱰᱤ ᱥᱮᱨᱢᱟ, 14 ᱵᱚᱨᱥᱚ ᱜᱟᱱ ᱦᱩᱭᱱᱟ ᱠᱟᱹᱢᱤ ᱠᱟᱱᱟᱞᱤᱧ᱾ ᱛᱚ ᱥᱟᱢᱱᱟ ᱛᱮ ᱱᱟᱦᱟᱜ ᱵᱟᱵᱚᱱ ᱦᱮᱡ ᱟᱠᱟᱱᱟ᱾ ᱛᱚ ᱱᱚᱝᱠᱟ᱾ ᱟᱪᱪᱷᱟ, 14 ᱵᱚᱨᱥᱚ ᱜᱟᱱ ᱦᱩᱭᱩᱜ ᱠᱟᱱᱟ ᱱᱚᱣᱟ ᱠᱟᱹᱢᱤ ᱨᱮ ᱢᱮᱱᱟᱜ ᱯᱮᱭᱟ? ᱦᱮᱸ, ᱮᱴᱟᱜ ᱥᱚᱝᱜᱚᱴᱷᱚᱱ ᱨᱮᱞᱤᱧ ᱛᱟᱦᱮᱸ ᱠᱟᱱᱟ᱾ ᱛᱚ ᱢᱟᱨᱩᱛᱤ ᱥᱮᱵᱟ ᱥᱚᱝᱜᱚᱴᱷᱚᱱ ᱫᱚ ᱱᱟᱦᱟᱜ 4 ᱵᱚᱨᱥᱚ ᱦᱩᱭᱱᱟ ᱱᱚᱰᱮ ᱫᱚᱞᱤᱧ ᱡᱚᱭᱮᱱ ᱟᱠᱟᱫ᱾ ᱱᱤᱛᱚᱜ ᱢᱚᱭᱩᱨᱵᱷᱚᱸᱡᱽ ᱨᱮᱫᱚ ᱱᱟᱦᱟᱜ ᱟᱹᱞᱤᱧ ᱞᱤᱧ ᱦᱮᱱᱰᱮᱞᱮᱜᱼᱟ᱾ ᱚᱱᱟ ᱥᱟᱶᱛᱮ ᱢᱮᱱᱠᱷᱟᱱ ᱢᱟᱲᱟᱝ ᱠᱷᱚᱱ ᱱᱚᱣᱟ ᱠᱟᱹᱢᱤ ᱨᱮᱜᱮ ᱢᱮᱱᱟᱜ ᱟᱠᱟᱫ ᱵᱤᱱᱟ, 14 ᱵᱚᱨᱥᱚ ᱜᱟᱱ ᱦᱩᱭᱱᱟ? ᱵᱚᱨᱥᱚ ᱜᱟᱱ ᱦᱩᱭᱱᱟ᱾ 2012 ᱠᱷᱚᱱ ᱞᱤᱧ ᱠᱟᱹᱢᱤ ᱠᱟᱱᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱚᱠᱛᱚ ᱵᱤᱱ ᱮᱢ ᱠᱮᱜᱼᱟ᱾ ᱫᱷᱚᱱᱭᱚᱵᱟᱫ ᱥᱟᱱᱟᱢ ᱠᱚᱜᱮ, ᱟᱯᱮ ᱠᱚ ᱡᱚᱛᱚ ᱦᱚᱲ, ᱪᱮᱫᱟᱜ ᱥᱮ ᱟᱯᱮ ᱛᱷᱨᱩ ᱛᱮ ᱟᱵᱚ ᱥᱟᱱᱛᱟᱲ ᱠᱚ ᱛᱤᱱᱟᱹᱜ ᱜᱟᱱ ᱪᱚ ᱵᱟᱠᱚ ᱵᱟᱰᱟᱭ ᱞᱮᱜᱼᱟ, ᱟᱵᱚᱨᱮᱱ ᱦᱚᱲ ᱡᱟᱦᱟᱸ ᱛᱤᱱᱟᱹᱜ ᱢᱮᱱᱟᱜ ᱠᱚᱣᱟ ᱩᱱᱠᱩ ᱠᱚᱠᱚ ᱵᱟᱰᱟᱭ ᱠᱮᱜᱼᱟ᱾ ᱛᱚ ᱱᱚᱝᱠᱟ ᱜᱮ ᱟᱞᱮ ᱥᱟᱞᱟᱜ ᱡᱚᱴᱟᱣ ᱯᱚᱴᱟᱣ ᱡᱚᱛᱚ ᱦᱚᱲ ᱵᱚᱱ ᱛᱟᱦᱮᱱᱟ, ᱢᱮᱥᱟ ᱠᱟᱛᱮ ᱵᱚᱱ ᱠᱟᱹᱢᱤᱭᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾